ᱚᱱᱟ ᱢᱟᱲᱟᱝ ᱨᱮ ᱟᱨᱦᱚᱸ ᱪᱤᱠᱟᱹ ᱠᱟᱱᱟ, ᱱᱚᱰᱮ ᱜᱮ ᱢᱤᱫ ᱥᱚᱢᱚᱭ ᱠᱷᱨᱤᱥᱴᱟᱱ ᱦᱚᱲ ᱠᱚ ᱦᱮᱡ ᱞᱮᱱᱟ, ᱫᱤᱥᱟᱹᱭᱟᱠᱚ ᱥᱮ ᱵᱟᱝ ᱠᱩᱞᱤ ᱠᱚᱵᱮᱱ ᱢᱟ᱾ ᱱᱚᱰᱮ ᱠᱚ ᱯᱨᱚᱪᱟᱨᱮᱫ ᱛᱟᱦᱮᱸᱫ, ᱱᱚᱰᱮ ᱯᱨᱚᱪᱟᱨ ᱦᱚᱸᱞᱮ ᱯᱨᱚᱪᱟᱨ ᱦᱚᱪᱚ, ᱧᱮᱞ ᱦᱚᱸᱞᱮ ᱧᱮᱞ ᱠᱟᱫᱟ, ᱵᱷᱤᱰᱤᱭᱳ ᱠᱚ ᱩᱫᱩᱜ ᱟᱞᱮ ᱛᱟᱦᱮᱸᱫ᱾ ᱩᱱ ᱥᱚᱢᱚᱭ ᱫᱚ ᱚᱱᱠᱟ ᱫᱩᱲᱩᱵ ᱠᱟᱛᱮ ᱴᱤᱵᱷᱤ ᱠᱚ ᱩᱫᱩᱜ ᱛᱟᱦᱮᱸᱫ, ᱴᱤᱵᱷᱤ᱾ ᱩᱱᱠᱩ ᱫᱚ ᱴᱤᱵᱷᱤ ᱫᱚ ᱵᱟᱝ ᱛᱟᱦᱮᱸ ᱠᱟᱱᱟ, ᱯᱚᱨᱫᱟ ᱛᱟᱦᱮᱸ ᱠᱟᱱᱟ, ᱞᱩᱜᱽᱲᱤ, ᱞᱩᱜᱽᱲᱤ ᱨᱮ ᱦᱚᱲ ᱠᱚ ᱧᱮᱞᱚᱜ ᱠᱟᱱᱟ᱾ ᱚᱱᱟ ᱢᱟ ᱦᱩᱭᱮᱱ ᱜᱮ, ᱛᱟᱦᱞᱮ ᱩᱱᱠᱩᱣᱟᱜ ᱫᱚ ᱡᱩᱫᱤ ᱠᱩᱥᱤ ᱛᱟᱠᱚ ᱛᱟᱦᱞᱮ ᱪᱟᱞᱟᱣ ᱠᱚᱜ ᱞᱮ ᱛᱟᱦᱞᱮ ᱫᱚ, ᱠᱟᱱᱟ ᱥᱮ ᱵᱟᱝ? ᱟᱞᱮ ᱞᱮ ᱧᱮᱞ ᱵᱩᱡᱽ ᱫᱟᱲᱮᱭᱟᱜ ᱠᱟᱱᱟ ᱡᱮ ᱱᱩᱠᱩ ᱫᱚ ᱵᱷᱩᱞ ᱰᱟᱦᱟᱨ ᱛᱮᱠᱚ ᱤᱫᱤᱭᱮᱫ ᱵᱚᱱᱟ᱾ ᱛᱚ ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟ ᱠᱚᱣᱟ ᱭᱩᱴᱩᱵᱽ ᱪᱮᱱᱮᱞ ᱠᱚ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱨᱤᱯᱞᱟᱭ ᱵᱷᱤᱰᱤᱭᱳᱧ ᱟᱹᱜᱩ ᱟᱠᱟᱫᱟ ᱟᱨ ᱩᱱᱤᱭᱟᱜ ᱧᱩᱛᱩᱢ ᱵᱟᱹᱧ ᱵᱟᱲᱟᱭᱟ ᱮᱠᱪᱩᱭᱮᱞᱤ, ᱩᱱᱤᱭᱟᱜ ᱚᱠᱟᱴᱟᱜ ᱮ ᱨᱚᱲ ᱤᱫᱤᱭᱮᱫ ᱠᱟᱱ, ᱩᱱᱤ ᱚᱠᱟᱴᱟᱜ ᱮ ᱨᱚᱲ ᱤᱫᱤᱭᱮᱫ ᱠᱟᱱ ᱚᱱᱟ ᱨᱮᱭᱟᱜ ᱨᱤᱯᱞᱟᱭ ᱵᱚᱱ ᱮᱢᱟᱭ ᱠᱟᱱᱟ᱾ ᱚᱱᱟ ᱤᱭᱟᱹ ᱛᱮᱜᱮ ᱱᱚᱣᱟ ᱵᱷᱤᱰᱤᱭᱳ ᱫᱚ ᱥᱟᱯᱲᱟᱣ ᱦᱩᱭ ᱠᱟᱱᱟ᱾ ᱟᱨ ᱵᱟᱝᱠᱷᱟᱱ ᱩᱱᱠᱩ ᱨᱤᱯᱞᱟᱭ ᱡᱩᱫᱤ ᱵᱟᱵᱚᱱ ᱮᱢᱟ ᱠᱚᱣᱟ, ᱱᱚᱝᱠᱟ ᱜᱮ ᱟᱵᱚ ᱫᱚᱠᱚ ᱨᱚᱲ ᱯᱚᱥᱲᱟ ᱪᱟᱵᱟ ᱵᱚᱱᱟ᱾ ᱪᱮᱫᱟᱜ ᱡᱮ ᱵᱟᱝ ᱵᱟᱰᱟᱭ ᱦᱚᱲ ᱡᱩᱫᱤ ᱤᱥᱟᱹᱭ ᱵᱤᱨᱩᱫᱽ ᱨᱮᱠᱚ ᱨᱚᱲᱟ ᱟᱨ ᱦᱟᱱᱟ ᱱᱟᱣᱟ ᱠᱟᱛᱷᱟ ᱡᱚᱲᱟᱣ ᱠᱟᱛᱮ, ᱪᱮᱫ ᱛᱚᱵᱮ ᱩᱱᱠᱩ ᱵᱩᱡᱷᱟᱹᱣ ᱦᱚᱪᱚ ᱠᱚ ᱞᱟᱹᱜᱤᱫ ᱡᱟᱦᱟᱱ ᱩᱯᱟᱹᱭ ᱫᱚ ᱵᱟᱹᱱᱩᱜᱼᱟ᱾ ᱚᱱᱟ ᱠᱷᱟᱹᱛᱤᱨ ᱛᱮᱜᱮ ᱱᱤᱛ ᱫᱚ ᱡᱤᱥᱩ ᱢᱮᱛᱟ ᱠᱚᱣᱟ ᱭᱩᱴᱩᱵᱽ ᱪᱮᱱᱮᱞ ᱠᱚ ᱩᱱᱤ ᱨᱤᱯᱞᱟᱭ ᱵᱚᱱ ᱮᱢᱟᱭ ᱠᱟᱱᱟ᱾ ᱟᱫᱚ ᱢᱟᱹᱥᱤ ᱨᱮ ᱵᱤᱥᱣᱟᱥᱤ ᱠᱚ, ᱟᱯᱮ ᱴᱷᱮᱱ ᱱᱤᱭᱟᱹ ᱜᱮ ᱱᱮᱦᱚᱨ ᱛᱟᱦᱮᱱ ᱠᱟᱱᱟ ᱡᱟᱛᱮ ᱱᱤᱭᱟᱹ ᱵᱷᱤᱰᱤᱭᱳ ᱵᱤᱱᱟᱹ ᱥᱠᱤᱯ ᱠᱟᱛᱮ ᱵᱚᱱ ᱧᱮᱞᱟ ᱟᱨ ᱵᱚᱱ ᱥᱠᱤᱯ ᱡᱟᱦᱟᱸ ᱞᱮᱠᱟ ᱵᱟᱝ ᱜᱮᱵᱚᱱ ᱵᱩᱡᱷᱟᱹᱣ ᱫᱟᱲᱮᱭᱟᱜᱼᱟ᱾ ᱟᱫᱚ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱪᱮᱫ ᱫᱷᱚᱨᱚᱢ ᱦᱩᱭᱩᱜ, ᱮᱢᱟᱱ ᱫᱷᱚᱨᱚᱢ, ᱡᱟᱦᱟᱱᱟᱜ ᱫᱷᱚᱨᱚᱢ ᱜᱮ, ᱱᱚᱣᱟ ᱟᱛᱳ ᱨᱮ ᱡᱟᱦᱟᱸ ᱞᱮᱠᱟ ᱟᱞᱮᱭᱟᱜ ᱞᱟᱦᱟ ᱠᱷᱚᱱ ᱠᱚ ᱠᱟᱹᱢᱤ ᱟᱹᱜᱩ ᱟᱠᱟᱫᱟ᱾ ᱟᱪᱪᱷᱟ, ᱱᱩᱭ ᱪᱮᱫ ᱵᱟᱵᱚᱛ ᱨᱮ ᱱᱚᱝᱠᱟᱱ ᱠᱟᱛᱷᱟ ᱫᱚ ᱨᱚᱲᱮᱫ ᱠᱟᱱᱟ ᱟᱨ ᱱᱩᱭᱮ ᱨᱚᱲᱮᱫ ᱠᱟᱱ ᱨᱮᱭᱟᱜ ᱢᱟᱱᱮ ᱫᱚ ᱪᱮᱫ ᱠᱟᱱᱟ? ᱡᱟᱦᱟᱸ ᱫᱚ ᱞᱟᱦᱟ ᱠᱷᱚᱱ ᱡᱟᱦᱟᱸᱴᱟᱜ ᱫᱷᱚᱨᱚᱢ ᱜᱮ ᱦᱩᱭ ᱦᱚᱪᱚᱣᱟᱱ ᱜᱮ ᱟᱨ ᱚᱱᱟ ᱨᱮ ᱞᱮᱠᱟ ᱛᱮᱠᱚ ᱠᱟᱹᱢᱤ ᱟᱹᱜᱩ ᱟᱠᱟᱫᱟ, ᱱᱚᱣᱟ ᱫᱚ ᱱᱩᱭ ᱦᱚᱲᱮ ᱨᱚᱲᱮᱫ ᱠᱟᱱᱟ᱾ ᱟᱫᱚ ᱵᱚᱱ ᱵᱩᱡᱷᱟᱹᱣ ᱫᱟᱲᱮᱭᱟᱜᱼᱟ, ᱢᱮᱱᱠᱷᱟᱱ ᱱᱚᱰᱮ ᱱᱩᱭ ᱦᱚᱲᱟᱜ ᱠᱟᱛᱷᱟ ᱵᱟᱝ ᱠᱞᱤᱭᱟᱨ ᱞᱮᱱᱟ᱾ ᱟᱨ ᱵᱟᱝᱠᱷᱟᱱ ᱵᱚᱱ ᱦᱩᱫᱤᱥᱚᱜᱼᱟ ᱱᱚᱰᱮ ᱫᱚ ᱤᱥᱟᱹᱭ ᱟᱭᱟᱜ ᱨᱚᱲ ᱞᱮᱠᱟᱛᱮ ᱵᱟᱝ ᱫᱚ ᱤᱥᱟᱹᱭ ᱫᱷᱚᱨᱚᱢ ᱛᱟᱦᱮᱸ ᱠᱟᱱ ᱚᱸᱰᱮ, ᱵᱟᱝ ᱫᱚ ᱵᱟᱝ, ᱢᱮᱱᱠᱷᱟᱱ ᱱᱚᱣᱟ ᱵᱟᱵᱚᱱ ᱪᱮᱫ ᱟᱠᱟᱫᱟ᱾ ᱟᱨ ᱡᱩᱫᱤ ᱞᱟᱦᱟ ᱠᱷᱚᱱ ᱚᱸᱰᱮ ᱢᱮᱱᱟᱜ ᱠᱷᱟᱱ ᱛᱚᱵᱮ ᱚᱱᱛᱮ ᱦᱚᱸᱵᱚᱱ ᱥᱮᱱᱚᱜᱼᱟ, ᱟᱨ ᱵᱟᱝᱠᱷᱟᱱ ᱵᱟᱵᱚᱱ ᱵᱩᱡᱷᱟᱹᱣ ᱫᱟᱲᱮᱭᱟᱜᱼᱟ ᱱᱩᱭ ᱫᱚ ᱚᱠᱟᱴᱟᱜ ᱫᱷᱚᱨᱚᱢ ᱵᱤᱨᱩᱫᱽ ᱨᱮᱭᱟᱜ ᱮ ᱨᱚᱲ ᱮᱫᱟ᱾ ᱟᱫᱚ ᱫᱮᱞᱟ ᱞᱟᱦᱟ ᱥᱮᱫ ᱪᱮᱫ ᱮ ᱨᱚᱲ ᱦᱚᱪᱚ ᱠᱟᱫᱟ ᱟᱨᱦᱚᱸ ᱩᱱᱤᱭᱟᱜ ᱠᱟᱛᱷᱟ ᱟᱸᱡᱚᱢ ᱞᱟᱹᱜᱤᱫ ᱵᱚᱱ ᱠᱩᱨᱩᱢᱩᱴᱩᱭᱟ ᱟᱨ ᱚᱱᱟ ᱞᱮᱠᱟ ᱨᱤᱯᱞᱟᱭ ᱵᱚᱱ ᱮᱢ ᱤᱫᱤᱭᱟ᱾ ᱠᱩᱥᱤᱭᱟᱛᱟᱢᱟ᱾ ᱟᱨ ᱡᱩᱫᱤ ᱟᱢ ᱱᱤᱛᱚᱜ ᱡᱩᱫᱤ ᱮᱴᱟᱜ ᱫᱷᱚᱨᱚᱢ ᱛᱮ ᱡᱩᱫᱤᱧ ᱪᱟᱞᱟᱜᱼᱟ᱾ ᱟᱪᱪᱷᱟ ᱴᱷᱤᱠ ᱜᱮᱭᱟ, ᱱᱩᱭ ᱦᱚᱲ ᱟᱨᱦᱚᱸᱭ ᱨᱚᱲ ᱦᱚᱪᱚᱭᱮᱫ ᱠᱟᱱᱟ ᱮᱴᱟᱜ ᱫᱷᱚᱨᱚᱢ ᱛᱮᱢ ᱪᱟᱞᱟᱜᱼᱟ, ᱢᱟᱱᱮ ᱡᱟ ᱵᱩᱡᱷᱟᱹᱜ ᱠᱟᱱᱟ ᱫᱩᱵᱟᱨᱟ ᱛᱮ ᱱᱚᱝᱠᱟᱱ ᱠᱟᱛᱷᱟ ᱩᱰᱩᱠᱚᱜ ᱠᱟᱱ ᱨᱮᱭᱟᱜ ᱢᱟᱱᱮ ᱫᱚ ᱪᱮᱫ ᱠᱟᱱᱟ? ᱟᱪᱪᱷᱟ, ᱚᱱᱟ ᱫᱷᱚᱨᱚᱢ ᱫᱚ ᱚᱠᱟᱴᱟᱜ ᱫᱷᱚᱨᱚᱢ ᱠᱟᱱᱟ? ᱟᱢᱟᱜ ᱠᱩᱥᱤ ᱛᱮ ᱮᱴᱟᱜ ᱫᱷᱚᱨᱚᱢ ᱮᱢ ᱪᱟᱞᱟᱜ, ᱪᱟᱞᱟᱜ ᱢᱟᱱᱮ ᱫᱚ ᱢᱟᱱᱮ ᱯᱩᱨᱟᱹ ᱪᱟᱞᱟᱣ ᱩᱛᱟᱹᱨᱚᱜ, ᱟᱨ ᱫᱚᱲᱦᱟ ᱛᱮ ᱱᱚᱝᱠᱟ ᱫᱚ ᱟᱞᱚ ᱦᱩᱭ ᱵᱟᱲᱟᱜ ᱢᱟ, ᱡᱟᱛᱮ ᱨᱤᱴᱟᱨᱱ ᱡᱟᱦᱟᱸ ᱫᱚ ᱚᱠᱟ ᱫᱷᱚᱨᱚᱢ ᱨᱮ ᱟᱢᱮᱢ ᱛᱟᱦᱮᱸ ᱠᱟᱱ᱾ ᱪᱮᱫᱟᱜ ᱡᱮ ᱜᱟᱱᱮ ᱫᱚᱭ ᱨᱚᱲ ᱮᱫᱟ ᱮᱴᱟᱜ ᱫᱷᱚᱨᱚᱢ ᱪᱟᱞᱟᱜ, ᱟᱨ ᱜᱟᱱᱮ ᱫᱚᱭ ᱨᱚᱲ ᱮᱫᱟ ᱡᱟᱦᱟᱸᱴᱟᱜ ᱫᱷᱚᱨᱚᱢ ᱜᱮᱢ ᱟᱯᱱᱟᱨ ᱫᱟᱲᱮᱭᱟᱜᱼᱟ, ᱢᱟᱱᱮ ᱠᱩᱥᱤ ᱜᱮᱭᱟᱭ, ᱟᱨ ᱜᱟᱱᱮ ᱫᱚᱭ ᱨᱚᱲ ᱮᱫᱟ ᱮᱴᱟᱜ ᱫᱷᱚᱨᱚᱢ ᱮᱢ ᱪᱟᱞᱟᱜᱼᱟ᱾ ᱟᱫᱚ ᱱᱚᱣᱟ ᱜᱮ ᱟᱵᱚ ᱩᱱᱤ ᱵᱚᱱ ᱞᱟᱹᱭ ᱯᱩᱥᱴᱟᱹᱣ ᱟᱭᱟ, ᱱᱚᱣᱟ ᱠᱟᱛᱷᱟ ᱨᱮᱭᱟᱜ ᱡᱚᱵᱟᱵ ᱫᱚ ᱱᱚᱝᱠᱟ ᱠᱟᱱᱟ ᱢᱮᱱᱛᱮ᱾ ᱡᱩᱫᱤ ᱟᱢ ᱱᱤᱛᱚᱜ ᱡᱩᱫᱤ ᱮᱴᱟᱜ ᱫᱷᱚᱨᱚᱢ ᱛᱮ ᱡᱩᱫᱤᱧ ᱪᱟᱞᱟᱜᱼᱟ, ᱚᱱᱟ ᱢᱟᱲᱟᱝ ᱨᱮ ᱟᱨᱦᱚᱸ ᱪᱤᱠᱟᱹ ᱠᱟᱱᱟ, ᱱᱚᱰᱮ ᱜᱮ ᱢᱤᱫ ᱥᱚᱢᱚᱭ ᱠᱷᱨᱤᱥᱴᱟᱱ ᱦᱚᱲ ᱠᱚ ᱦᱮᱡ ᱞᱮᱱᱟ, ᱫᱤᱥᱟᱹᱭᱟᱠᱚ ᱥᱮ ᱵᱟᱝ ᱠᱩᱞᱤ ᱠᱚᱵᱮᱱ ᱢᱟ᱾ ᱱᱚᱰᱮ ᱠᱚ ᱯᱨᱚᱪᱟᱨᱮᱫ ᱛᱟᱦᱮᱸᱫ, ᱱᱚᱰᱮ ᱯᱨᱚᱪᱟᱨ ᱦᱚᱸᱞᱮ ᱯᱨᱚᱪᱟᱨ ᱦᱚᱪᱚ, ᱧᱮᱞ ᱦᱚᱸᱞᱮ ᱧᱮᱞ ᱠᱟᱫᱟ, ᱵᱷᱤᱰᱤᱭᱳ ᱠᱚ ᱩᱫᱩᱜ ᱟᱞᱮ ᱛᱟᱦᱮᱸᱫ᱾ ᱩᱱ ᱥᱚᱢᱚᱭ ᱫᱚ ᱚᱱᱠᱟ ᱫᱩᱲᱩᱵ ᱠᱟᱛᱮ ᱴᱤᱵᱷᱤ ᱠᱚ ᱩᱫᱩᱜ ᱛᱟᱦᱮᱸᱫ, ᱴᱤᱵᱷᱤ᱾ ᱩᱱᱠᱩ ᱫᱚ ᱴᱤᱵᱷᱤ ᱫᱚ ᱵᱟᱝ ᱛᱟᱦᱮᱸ ᱠᱟᱱᱟ, ᱯᱚᱨᱫᱟ ᱛᱟᱦᱮᱸ ᱠᱟᱱᱟ, ᱞᱩᱜᱽᱲᱤ, ᱞᱩᱜᱽᱲᱤ ᱨᱮ ᱦᱚᱲ ᱠᱚ ᱧᱮᱞᱚᱜ ᱠᱟᱱᱟ᱾ ᱚᱱᱟ ᱢᱟ ᱦᱩᱭᱮᱱ ᱜᱮ, ᱛᱟᱦᱞᱮ ᱩᱱᱠᱩᱣᱟᱜ ᱫᱚ ᱡᱩᱫᱤ ᱠᱩᱥᱤ ᱛᱟᱠᱚ ᱛᱟᱦᱞᱮ ᱪᱟᱞᱟᱣ ᱠᱚᱜ ᱞᱮ ᱛᱟᱦᱞᱮ ᱫᱚ, ᱠᱟᱱᱟ ᱥᱮ ᱵᱟᱝ? ᱟᱞᱮ ᱞᱮ ᱧᱮᱞ ᱵᱩᱡᱽ ᱫᱟᱲᱮᱭᱟᱜ ᱠᱟᱱᱟ ᱡᱮ ᱱᱩᱠᱩ ᱫᱚ ᱵᱷᱩᱞ ᱰᱟᱦᱟᱨ ᱛᱮᱠᱚ ᱤᱫᱤᱭᱮᱫ ᱵᱚᱱᱟ᱾ ᱮᱠᱫᱚᱢ ᱱᱚᱰᱮ ᱵᱩᱡᱷᱟᱹᱣ ᱩᱛᱟᱹᱨ ᱮᱱᱟ, ᱟᱢ ᱚᱠᱟᱢ ᱨᱚᱲ ᱦᱚᱪᱚᱭᱮᱫ ᱠᱟᱱ ᱚᱱᱟ ᱨᱮᱭᱟᱜ ᱢᱟᱱᱮ ᱪᱮᱫ ᱠᱟᱱᱟ ᱢᱮᱱᱛᱮ, ᱚᱱᱟ ᱤᱧᱤᱧ ᱵᱩᱡᱷᱟᱹᱣ ᱫᱟᱲᱮᱭᱟᱜ ᱠᱟᱱᱟ ᱟᱨ ᱥᱮ ᱟᱞᱮ ᱡᱚᱛᱚ ᱦᱚᱲ ᱜᱮᱞᱮ ᱵᱩᱡᱷᱟᱹᱣ ᱫᱟᱲᱮᱭᱟᱜ ᱠᱟᱱᱟ᱾ ᱪᱮᱫᱟᱜ ᱡᱮ ᱟᱢᱟᱜ ᱢᱮᱱ ᱨᱮᱭᱟᱜ ᱢᱟᱱᱮ ᱫᱚ ᱠᱟᱱᱟ ᱮᱴᱟᱜ ᱫᱷᱚᱨᱚᱢ, ᱢᱮᱛᱟᱜ ᱢᱮ ᱤᱥᱟᱹᱭ ᱫᱷᱚᱨᱚᱢ ᱨᱮ ᱪᱟᱞᱟᱜ ᱫᱚ ᱟᱢ ᱫᱚ ᱵᱟᱢ ᱠᱩᱥᱤᱭᱟᱜᱼᱟ, ᱟᱨ ᱤᱥᱟᱹᱭ ᱵᱟᱫ ᱮᱴᱟᱜ ᱫᱷᱚᱨᱚᱢ ᱨᱮ ᱪᱟᱞᱟᱜ ᱫᱚᱢ ᱠᱩᱥᱤ ᱜᱮᱭᱟ᱾ ᱟᱫᱚ ᱡᱩᱫᱤᱢ ᱠᱩᱥᱤ ᱜᱮ ᱠᱷᱟᱱ, ᱛᱚᱵᱮ ᱢᱩᱥᱞᱟᱹ ᱠᱚᱨᱮ ᱦᱚᱸ ᱥᱮ ᱮᱴᱟᱜ ᱵᱩᱫᱽᱫᱷᱚ, ᱡᱮᱱ, ᱥᱤᱠᱷ, ᱢᱩᱥᱞᱤᱢᱟᱜ ᱫᱷᱚᱨᱚᱢ ᱠᱚᱨᱮ ᱦᱚᱸ ᱪᱟᱞᱟᱜ ᱫᱚᱢ ᱠᱩᱥᱤ ᱜᱮᱭᱟ ᱵᱟᱝ? ᱪᱮᱫᱟᱜ ᱡᱮ ᱟᱢᱟᱜ ᱨᱚᱲ ᱨᱮᱭᱟᱜ ᱢᱟᱱᱮ ᱫᱚ ᱱᱚᱣᱟ ᱠᱟᱱ ᱜᱮᱭᱟ, ᱢᱮᱱᱠᱷᱟᱱ ᱟᱢ ᱜᱮ ᱵᱟᱢ ᱯᱩᱥᱴᱟᱹᱣ ᱩᱛᱟᱹᱨ ᱠᱟᱫᱟ᱾ ᱟᱫᱚ ᱡᱩᱫᱤ ᱱᱚᱝᱠᱟ ᱠᱟᱱ ᱠᱷᱟᱡ, ᱛᱚᱵᱮ ᱥᱟᱹᱨᱤ ᱜᱮ ᱢᱟ ᱟᱵᱚ ᱥᱟᱱᱛᱟᱞ ᱠᱚᱢᱟ ᱮᱴᱟᱜ ᱮᱴᱟᱜ ᱥᱚᱢᱟᱡᱽ ᱠᱚᱨᱮ ᱢᱟᱠᱚ ᱡᱟᱶᱟᱭᱚᱜ ᱠᱟᱱᱟ, ᱡᱮᱞᱮᱠᱟ ᱢᱩᱥᱞᱟᱹ ᱠᱚᱨᱮ, ᱱᱮᱯᱟᱞ, ᱵᱤᱦᱟᱨᱤ, ᱩᱲᱤᱭᱟ, ᱩᱨᱟᱹ, ᱢᱩᱸᱰᱟᱹ, ᱟᱨ ᱥᱮ ᱟᱞᱮ ᱩᱛᱛᱚᱨ ᱚᱧᱪᱚᱞ ᱥᱮᱫ ᱨᱮᱦᱚᱸ ᱡᱟᱦᱟᱸ ᱫᱚᱠᱚ ᱢᱮᱛᱟᱜ ᱠᱟᱱ ᱵᱷᱩᱴᱟᱱ᱾ ᱟᱨ ᱵᱷᱩᱴᱟᱱ ᱨᱮᱢᱟ ᱚᱠᱚᱭ ᱡᱟᱹᱛ ᱠᱚ ᱛᱟᱦᱮᱱ ᱠᱟᱱ ᱚᱱᱟ ᱢᱟᱢ ᱵᱟᱰᱟᱭ ᱜᱮᱭᱟ, ᱰᱩᱯᱟᱹ ᱡᱟᱹᱛ ᱥᱮ ᱡᱚᱝᱠᱷᱟᱨ ᱠᱚ ᱢᱮᱛᱟ ᱠᱚ ᱠᱟᱱ᱾ ᱟᱨ ᱩᱱᱠᱩ ᱴᱷᱮᱱ ᱢᱟᱠᱚ ᱡᱟᱶᱟᱭ ᱵᱟᱲᱟ ᱟᱠᱟᱱ ᱜᱮᱭᱟ, ᱥᱮ ᱱᱤᱛ ᱦᱟᱹᱵᱤᱡ ᱦᱚᱸ ᱢᱮᱱᱟᱜ ᱠᱚ ᱜᱮᱭᱟ ᱟᱨ ᱠᱚ ᱥᱚᱝᱥᱟᱨᱮᱫ ᱠᱟᱱᱟ, ᱟᱨ ᱱᱤᱛ ᱦᱟᱹᱵᱤᱡ ᱦᱚᱸ ᱯᱩᱨᱟᱹ ᱱᱟᱯᱟᱭ ᱨᱮ ᱜᱷᱟᱨᱚᱸᱡᱽ ᱠᱚ ᱢᱮᱱᱟᱜ ᱛᱟᱠᱚᱣᱟ᱾ ᱪᱮᱫᱟᱜ ᱡᱮ ᱱᱤᱛ ᱠᱟᱛᱮᱢ ᱧᱮᱞ ᱞᱮᱠᱷᱟᱡ ᱚᱠᱚᱭ ᱠᱚᱣᱟᱜ ᱴᱟᱠᱟ ᱯᱚᱭᱥᱟ ᱵᱟᱹᱱᱩᱜ, ᱨᱮᱸᱜᱮᱡ ᱜᱮᱠᱚ, ᱩᱱᱠᱩ ᱨᱮᱫᱚ ᱵᱟᱠᱚ ᱡᱟᱶᱟᱭᱚᱜ ᱠᱟᱱᱟ, ᱟᱨ ᱚᱠᱚᱭ ᱴᱟᱠᱟ ᱯᱚᱭᱥᱟ ᱢᱮᱱᱟᱜ ᱩᱱᱠᱩ ᱨᱮᱫᱚ ᱠᱚ ᱡᱟᱶᱟᱭᱚᱜ ᱠᱟᱱᱟ, ᱡᱮᱞᱮᱠᱟ ᱢᱩᱥᱞᱟᱹ, ᱵᱤᱦᱟᱨᱤ, ᱵᱟᱝᱜᱟᱞᱤ, ᱰᱩᱯᱟᱹ ᱥᱮ ᱟᱨᱦᱚᱸ ᱮᱴᱟᱜ ᱡᱟᱹᱛ ᱠᱚ᱾ ᱩᱱᱠᱩ ᱨᱮᱫᱚ ᱯᱮ ᱠᱩᱥᱤ ᱜᱮᱭᱟ ᱦᱟᱸᱜ, ᱟᱨ ᱟᱞᱮ ᱨᱮᱫᱚ ᱵᱟᱝ᱾ ᱢᱟᱱᱮ ᱟᱞᱮ ᱢᱟ ᱡᱟᱦᱟᱸ ᱫᱷᱚᱨᱚᱢ ᱞᱮ ᱟᱯᱱᱟᱨᱮᱫ ᱠᱟᱱ ᱚᱱᱟ ᱢᱟ ᱤᱥᱟᱹᱭ ᱫᱷᱚᱨᱚᱢ ᱠᱟᱱᱟ, ᱟᱨ ᱚᱱᱟ ᱜᱮ ᱟᱯᱮ ᱯᱮ ᱢᱮᱱᱮᱫ ᱠᱟᱱᱟ ᱱᱩᱠᱩ ᱤᱥᱟᱹᱭ ᱦᱚᱲ ᱠᱚᱫᱚ ᱱᱚᱰᱮ ᱯᱚᱨᱫᱟ ᱠᱚ ᱟᱹᱜᱩ ᱞᱮᱫᱟ ᱟᱨ ᱟᱵᱚ ᱠᱚ ᱫᱮᱠᱷᱟᱣ ᱵᱚᱱ ᱛᱟᱦᱮᱸ ᱠᱟᱱᱟ ᱡᱤᱥᱩ ᱢᱟᱹᱥᱤᱭᱟᱜ ᱯᱷᱤᱞᱢ, ᱟᱨ ᱱᱚᱝᱠᱟ ᱠᱚ ᱠᱟᱹᱢᱤᱭᱮᱫ ᱠᱟᱱ ᱛᱟᱦᱮᱸ ᱠᱟᱱᱟ ᱤᱥᱟᱹᱭ ᱦᱚᱲ ᱠᱚᱫᱚ, ᱟᱨ ᱚᱱᱟ ᱤᱭᱟᱹ ᱛᱮᱜᱮ ᱟᱞᱮ ᱫᱚ ᱵᱟᱹᱲᱤᱡ ᱰᱟᱦᱟᱨ ᱛᱮᱠᱚ ᱤᱫᱤᱭᱮᱫ ᱞᱮ ᱠᱟᱱᱟ, ᱚᱱᱟ ᱞᱮ ᱵᱩᱡᱷᱟᱹᱣ ᱧᱟᱢ ᱫᱟᱲᱮᱭᱟᱜ ᱠᱟᱱᱟ᱾ ᱟᱫᱚ ᱟᱢ ᱚᱠᱟᱢ ᱨᱚᱲ ᱦᱚᱪᱚᱭᱮᱫ ᱠᱟᱱ ᱱᱚᱣᱟ ᱨᱮᱭᱟᱜ ᱵᱟᱰᱟᱭ ᱢᱮᱱᱟᱜ ᱛᱟᱢ ᱜᱮᱭᱟ ᱛᱚ? ᱪᱮᱫᱟᱜ ᱛᱚᱵᱮ ᱱᱚᱝᱠᱟᱱ ᱠᱟᱛᱷᱟᱢ ᱨᱚᱲᱮᱫ ᱠᱟᱱᱟ ᱦᱟᱸ? ᱪᱮᱫ ᱟᱞᱮ ᱫᱚ ᱵᱚᱞᱮ ᱤᱥᱟᱹᱭ ᱫᱷᱚᱨᱚᱢ ᱞᱮ ᱟᱯᱱᱟᱨ ᱠᱮᱫ ᱛᱮ ᱪᱮᱫ ᱵᱚᱞᱮ ᱥᱟᱱᱛᱟᱞ ᱠᱷᱚᱱ ᱦᱚᱸᱞᱮ ᱟᱞᱟᱜᱽ ᱱᱟ? ᱟᱨ ᱮᱴᱟᱜ ᱥᱚᱢᱟᱡᱽ ᱨᱮᱠᱚ ᱡᱟᱶᱟᱭᱚᱜ ᱠᱟᱱ ᱟᱨ ᱮᱴᱟᱜ ᱫᱷᱚᱨᱚᱢ ᱠᱚ ᱟᱯᱱᱟᱨᱮᱫ ᱠᱟᱱ ᱩᱱᱠᱩ ᱫᱚᱠᱚ ᱴᱷᱤᱠ ᱜᱮᱭᱟ ᱦᱟᱸ ᱟᱯᱮᱭᱟᱜ ᱢᱮᱫ ᱥᱟᱢᱱᱟᱝ ᱨᱮ? ᱟᱨᱮ ᱣᱟ, ᱠᱭᱟ ᱠᱮᱦᱱᱟ ᱪᱟᱦᱛᱮ ᱦᱳ? ᱚᱸᱰᱮ ᱵᱚᱞᱮ ᱯᱚᱨᱫᱟ ᱨᱮ ᱡᱤᱥᱩ ᱢᱟᱹᱥᱤᱭᱟᱜ ᱯᱷᱤᱞᱢ ᱠᱚ ᱫᱮᱠᱷᱟᱣ ᱠᱮᱫ ᱛᱮ ᱵᱚᱞᱮ, ᱟᱨ ᱚᱱᱟ ᱧᱮᱞ ᱠᱟᱛᱮ ᱟᱯᱮ ᱫᱚ ᱦᱩᱫᱤᱥᱚᱜ ᱠᱟᱱᱟ ᱯᱮ, ᱢᱟᱱᱮ ᱟᱞᱮ ᱫᱚ ᱮᱴᱟᱜ ᱰᱟᱦᱟᱨ ᱠᱚ ᱤᱫᱤᱭᱮᱫ ᱞᱮ ᱠᱟᱱᱟ᱾ ᱢᱮᱱᱠᱷᱟᱱ ᱱᱚᱣᱟ ᱨᱮᱭᱟᱜ ᱵᱟᱰᱟᱭ ᱡᱚᱝ ᱟᱢ ᱱᱤᱛ ᱦᱚᱸ ᱟᱹᱣᱨᱤᱢ ᱪᱮᱫᱟ ᱥᱮ ᱟᱹᱣᱨᱤᱢ ᱵᱟᱰᱟᱭᱟ ᱪᱮᱫ ᱤᱭᱟᱹᱛᱮ ᱡᱤᱥᱩ ᱢᱟᱹᱥᱤᱭᱟᱜ ᱯᱷᱤᱞᱢ ᱠᱚ ᱧᱮᱞ ᱦᱚᱪᱚᱭᱮᱫ ᱵᱚᱱ ᱛᱟᱦᱮᱸ ᱠᱟᱱᱟ ᱟᱨ ᱪᱮᱫ ᱤᱭᱟᱹ ᱛᱮᱫᱚ ᱵᱟᱝᱟ᱾ ᱟᱨ ᱱᱚᱰᱮ ᱟᱢ ᱫᱚ ᱩᱞᱴᱟᱹ ᱯᱟᱞᱴᱟᱢ ᱦᱩᱫᱤᱥᱚᱜ ᱠᱟᱱᱟ᱾ ᱟᱨᱮ, ᱡᱤᱥᱩ ᱢᱟᱹᱥᱤ ᱫᱚ ᱱᱚᱣᱟ ᱫᱷᱩᱲᱤ ᱫᱷᱟᱹᱨᱛᱤ ᱛᱮ ᱠᱩᱞ ᱦᱚᱪᱚ ᱟᱠᱟᱱᱟ, ᱡᱮᱢᱚᱱ ᱩᱱᱤ ᱨᱮᱠᱚ ᱯᱟᱹᱛᱭᱟᱹᱜ ᱠᱟᱱ ᱢᱤᱫ ᱠᱟᱱ ᱢᱤᱫ ᱦᱚᱲ ᱫᱚ ᱵᱟᱵᱟ ᱟᱨ ᱦᱚᱯᱚᱱ ᱟᱨ ᱥᱚᱱᱚᱛ ᱟᱛᱢᱟ ᱧᱩᱛᱩᱢ ᱛᱮ ᱵᱟᱯᱛᱤᱥᱢᱟ ᱠᱚ ᱧᱟᱢᱟ ᱟᱨ ᱤᱥᱚᱨ ᱨᱮᱱ ᱜᱤᱫᱽᱨᱟᱹ ᱠᱚ ᱦᱩᱭᱩᱜᱼᱟ᱾ ᱢᱮᱱᱠᱷᱟᱱ ᱱᱚᱰᱮ ᱡᱟᱦᱟᱱ ᱡᱚᱵᱚᱨᱡᱚᱥᱛᱤ ᱨᱮᱭᱟᱜ ᱠᱟᱛᱷᱟ ᱜᱮ ᱵᱟᱝ ᱠᱟᱱᱟ ᱡᱮ ᱤᱧ ᱫᱚ ᱟᱹᱰᱤ ᱡᱚᱵᱚᱨᱡᱚᱥᱛᱤ ᱠᱚ ᱤᱥᱟᱹᱭ ᱦᱚᱪᱚᱭᱤᱫᱤᱧ ᱠᱟᱱᱟ, ᱢᱮᱱᱠᱷᱟᱱ ᱚᱱᱠᱟᱱ ᱠᱟᱛᱷᱟ ᱜᱮ ᱵᱟᱝ ᱠᱟᱱᱟ᱾ ᱟᱨ ᱱᱤᱭᱟᱹ ᱞᱟᱹᱜᱤᱫ ᱛᱮ ᱵᱟᱰᱟᱭ ᱟᱠᱟᱫ ᱛᱟᱦᱮᱸ ᱠᱟᱱ ᱩᱱ ᱚᱠᱛᱮ ᱵᱷᱤᱰᱤᱭᱳ ᱠᱚ ᱫᱮᱠᱷᱟᱣ ᱫᱟ ᱡᱟᱦᱟᱸ ᱫᱚ ᱵᱟᱯᱮ, ᱮᱱᱛᱮ ᱡᱤᱥᱩ ᱢᱟᱹᱥᱤ ᱫᱚ ᱚᱠᱚᱭ ᱦᱚᱯᱚᱱ ᱠᱟᱱᱟᱭ ᱢᱮᱱᱛᱮ ᱵᱟᱠᱚ ᱵᱟᱰᱟᱭ ᱟᱠᱟᱫᱮ ᱛᱟᱦᱮᱸ ᱠᱟᱱᱟ᱾ ᱟᱨ ᱡᱤᱥᱩ ᱢᱟᱹᱥᱤ ᱛᱤᱱᱟᱹᱜ ᱢᱚᱡᱟᱜ ᱮ ᱠᱟᱹᱢᱤ ᱞᱮᱫᱟ ᱟᱨ ᱪᱮᱫ ᱤᱭᱟᱹᱛᱮ ᱟᱡ ᱠᱚ ᱜᱚᱡ ᱠᱮᱫᱮᱭᱟ ᱟᱨ ᱜᱚᱡ ᱠᱟᱛᱮ ᱚᱠᱟ ᱡᱟᱭᱜᱟ ᱨᱮ ᱩᱱᱤ ᱢᱮᱱᱟᱭᱟ ᱱᱤᱛᱚᱜ, ᱚᱱᱟ ᱵᱟᱰᱟᱭ ᱦᱚᱪᱚ ᱵᱚᱱ ᱞᱟᱹᱜᱤᱫ ᱛᱮ ᱩᱱᱠᱩ ᱫᱚᱠᱚ ᱫᱮᱠᱷᱟᱣᱮᱫ ᱠᱟᱱ ᱛᱟᱦᱮᱸ ᱠᱟᱱᱟ ᱡᱤᱥᱩ ᱢᱟᱹᱥᱤ᱾ ᱢᱟᱹᱥᱤᱭᱟᱜ ᱯᱷᱤᱞᱢ᱾ ᱟᱨ ᱚᱱᱟ ᱤᱭᱟᱹ ᱛᱮᱜᱮ ᱦᱚᱲ ᱠᱚᱫᱚ ᱵᱟᱲᱟᱭ ᱦᱚᱪᱚ ᱠᱚ ᱞᱟᱹᱜᱤᱫ ᱛᱮ ᱢᱤᱢᱤᱫ ᱡᱤᱥᱩ ᱢᱟᱹᱥᱤᱭᱟᱜ ᱯᱷᱤᱞᱢ ᱫᱮᱠᱷᱟᱣ ᱠᱟᱛᱮ ᱠᱚ ᱦᱚᱲ ᱠᱚ ᱞᱟᱹᱭ ᱵᱩᱡᱷᱟᱹᱣ ᱠᱚ ᱠᱟᱱ ᱛᱟᱦᱮᱸ ᱠᱟᱱᱟ᱾ ᱞᱟᱹᱭ ᱵᱩᱡᱷᱟᱹᱣ ᱢᱚᱛᱞᱚᱵ ᱢᱟᱱᱮ ᱯᱨᱚᱪᱟᱨ᱾ ᱢᱮᱱᱠᱷᱟᱱ ᱟᱢᱮᱢ ᱨᱚᱲᱮᱫ ᱠᱟᱱᱟ ᱟᱢᱟᱜ ᱯᱨᱚᱪᱟᱨ ᱫᱚ ᱵᱟᱝ, ᱪᱮᱫᱟᱜ ᱡᱮ ᱟᱢᱟᱜ ᱯᱨᱚᱪᱟᱨ ᱨᱚᱲ ᱵᱟᱫ ᱠᱟᱛᱮ ᱢᱟ ᱟᱢᱟᱜ ᱯᱨᱚᱪᱟᱨ ᱮᱢ ᱢᱮᱱᱟ, ᱯᱨᱚᱪᱟᱨ᱾ ᱢᱮᱱᱠᱷᱟᱱ ᱟᱢ ᱞᱮᱠᱟ ᱤᱧ ᱫᱚ ᱯᱨᱚᱪᱟᱨ ᱫᱚ ᱵᱟᱹᱧ ᱢᱮᱱᱟ, ᱯᱨᱚᱪᱟᱨ ᱫᱚ ᱵᱟᱝ᱾ ᱢᱮᱱᱠᱷᱟᱱ ᱤᱧ ᱫᱚ ᱟᱢᱤᱧ ᱢᱮᱛᱟᱢ ᱠᱟᱱᱟ ᱡᱤᱥᱩ ᱢᱟᱹᱥᱤᱭᱟᱜ ᱦᱤᱥᱴᱨᱤ ᱥᱮ ᱤᱥᱟᱹᱭ ᱫᱷᱚᱨᱚᱢ ᱨᱮᱭᱟᱜ ᱦᱤᱥᱴᱨᱤ ᱥᱟᱹᱨᱤᱭᱟᱜ ᱵᱟᱲᱟᱭ ᱦᱚᱪᱚ ᱵᱚᱱ ᱞᱟᱹᱜᱤᱫ ᱛᱮ ᱱᱩᱠᱩ ᱫᱚᱠᱚ ᱯᱨᱚᱪᱟᱨᱮᱫ ᱠᱟᱱ ᱛᱟᱦᱮᱸ ᱠᱟᱱᱟ᱾ ᱪᱮᱫᱟᱜ ᱡᱮ ᱢᱤᱫ ᱞᱮᱠᱟ ᱛᱮᱵᱚᱱ ᱦᱩᱫᱤᱥ ᱞᱮᱱᱠᱷᱟᱱ ᱡᱤᱥᱩ ᱢᱟᱹᱥᱤ ᱦᱚᱛᱮ ᱛᱮᱜᱮ ᱥᱩᱞᱩᱠ ᱟᱨ ᱥᱟᱱᱛᱤ ᱦᱩᱭ ᱟᱠᱟᱱᱟ, ᱟᱨ ᱵᱟᱝᱠᱷᱟᱱ ᱱᱤᱛ ᱦᱟᱹᱵᱤᱡ ᱦᱚᱸ ᱚᱱᱠᱟ ᱜᱮ ᱛᱟᱦᱮᱸ ᱠᱚᱜᱼᱟ᱾ ᱟᱨ ᱵᱮᱥᱩᱞᱩᱠ ᱨᱮ ᱞᱮᱠᱟ ᱛᱮᱜᱮ ᱱᱤᱛ ᱦᱟᱹᱵᱤᱡ ᱵᱮᱥᱩᱞᱩᱠ ᱜᱮᱵᱚᱱ ᱦᱩᱭ ᱠᱚᱜᱼᱟ᱾ ᱟᱨ ᱱᱤᱛ ᱦᱟᱹᱵᱤᱡ ᱦᱚᱸ ᱧᱮᱧᱮᱞ ᱛᱮᱜᱮ ᱢᱮᱱᱟᱜ ᱯᱮᱭᱟ ᱡᱮ ᱟᱞᱮ ᱤᱥᱟᱹᱭ ᱦᱚᱲ ᱠᱚ ᱪᱮᱛᱟᱱ ᱨᱮ ᱛᱤᱱᱟᱹᱜ ᱱᱟᱦᱟᱪᱟᱨ ᱠᱚ ᱦᱩᱭᱩᱜ ᱠᱟᱱᱟ, ᱢᱮᱱᱠᱷᱟᱱ ᱟᱞᱮ ᱨᱮᱱ ᱦᱚᱲ ᱠᱚ ᱵᱟᱠᱚ ᱨᱟᱠᱟᱵ ᱮᱫ ᱠᱟᱱᱟ ᱥᱮ ᱡᱷᱚᱜᱽᱲᱟ ᱞᱟᱹᱲᱦᱟᱹᱭ ᱵᱟᱠᱚ ᱟᱹᱜᱩᱭᱮᱫ ᱠᱟᱱᱟ᱾ ᱢᱮᱱᱠᱷᱟᱱ ᱟᱞᱮ ᱦᱚᱛᱮ ᱛᱮᱜᱮ, ᱪᱮᱫᱟᱜ ᱡᱮ ᱡᱤᱥᱩ ᱢᱟᱹᱥᱤ ᱞᱮ ᱵᱟᱰᱟᱭ ᱠᱮᱫᱮᱭᱟ, ᱡᱤᱥᱩ ᱢᱟᱹᱥᱤ ᱫᱚ ᱱᱚᱣᱟ ᱞᱟᱹᱜᱤᱫ ᱛᱮ ᱯᱨᱚᱪᱟᱨ ᱞᱮᱫᱟ ᱡᱟᱛᱮ ᱥᱩᱞᱩᱠ ᱮ ᱮᱢᱟ ᱵᱚᱱ, ᱟᱨ ᱡᱤᱥᱩ ᱢᱟᱹᱥᱤ ᱟᱵᱚ ᱠᱚ ᱛᱟᱞᱟᱨᱮ ᱥᱩᱞᱩᱠ ᱮ ᱡᱟᱹᱦᱤᱨ ᱦᱚᱴᱚ ᱠᱟᱫᱟ᱾ ᱟᱨ ᱚᱱᱟ ᱠᱟᱱ ᱜᱮᱭᱟ ᱵᱷᱟᱹᱜᱤ ᱥᱚᱢᱵᱟᱫ ᱨᱮᱭᱟᱜ ᱢᱟᱱᱮ ᱫᱚ, ᱟᱢᱤᱧ ᱞᱟᱹᱭᱟᱫ ᱢᱮᱭᱟ, ᱚᱱᱟ ᱠᱟᱱ ᱜᱮᱭᱟ ᱵᱷᱟᱹᱜᱤ ᱥᱚᱢᱵᱟᱫ ᱨᱮᱭᱟᱜ ᱯᱨᱚᱪᱟᱨ᱾ ᱡᱟᱦᱟᱱ ᱫᱷᱚᱨᱚᱢ ᱨᱮ, ᱡᱟᱦᱟᱸ ᱫᱷᱚᱨᱚᱢ ᱜᱮ ᱦᱩᱭᱩᱜ ᱢᱟ, ᱚᱱᱟ ᱞᱮᱠᱟ ᱛᱮᱜᱮ ᱡᱩᱫᱤᱢ ᱞᱟᱹᱭᱟ, ᱛᱟᱦᱞᱮ ᱡᱟᱦᱟᱱ ᱫᱷᱚᱨᱚᱢ ᱨᱮᱱ ᱠᱟᱱ ᱜᱮ ᱠᱩᱥᱤ᱾ ᱟᱞᱮ ᱫᱚ ᱡᱟᱦᱟᱱ ᱫᱷᱚᱨᱚᱢ ᱨᱮᱭᱟᱜ ᱫᱚ ᱵᱟᱞᱮ ᱞᱟᱹᱭᱟ, ᱟᱞᱮ ᱚᱠᱟᱴᱟᱜ ᱫᱷᱚᱨᱚᱢ ᱨᱮ ᱢᱮᱱᱟᱜ ᱞᱮᱭᱟ, ᱦᱳᱭ, ᱚᱱᱟ ᱫᱷᱚᱨᱚᱢ ᱨᱮᱭᱟᱜ ᱵᱟᱵᱚᱫ ᱨᱮᱭᱟᱜ ᱛᱮᱞᱮ ᱞᱟᱹᱭᱟ᱾ ᱢᱮᱱᱠᱷᱟᱱ ᱟᱢᱟᱜ ᱫᱚ ᱪᱮᱫ ᱪᱤᱠᱟᱹᱜ ᱠᱟᱱᱟ? ᱟᱞᱮ ᱚᱱᱟ ᱞᱮ ᱠᱩᱥᱤᱭᱟᱜ ᱠᱟᱱᱟ ᱟᱨ ᱚᱱᱟ ᱨᱮ ᱞᱮᱠᱟᱛᱮ ᱥᱩᱞᱩᱠ ᱟᱨ ᱥᱟᱱᱛᱤ ᱢᱮᱱᱟᱜ ᱞᱮᱭᱟ᱾ ᱟᱨᱮ ᱡᱟᱦᱟᱸᱴᱟᱜ ᱫᱷᱚᱨᱚᱢ ᱨᱮᱜᱮ ᱛᱟᱦᱮᱸ ᱦᱚᱪᱚᱣᱟᱱ, ᱟᱢ ᱛᱷᱚᱨ ᱩᱱᱤ ᱡᱚᱢᱟᱜ ᱧᱩᱣᱟᱜ ᱵᱟᱢ ᱮᱢᱟᱭ ᱠᱟᱱᱟ, ᱥᱮ ᱢᱤᱫ ᱥᱟᱡᱽ ᱫᱟᱠᱟ ᱦᱚᱸ ᱛᱷᱟᱹᱨᱤ ᱨᱮ ᱞᱩ ᱠᱟᱛᱮ ᱵᱟᱢ ᱟᱹᱜᱩ ᱦᱚᱴᱚᱣᱟᱭ ᱠᱟᱱᱟ, ᱥᱮ ᱢᱤᱫ ᱥᱟᱡᱽ ᱫᱟᱠᱟᱭ ᱞᱟᱹᱜᱤᱫ ᱪᱟᱣᱞᱮ ᱮᱢᱱᱮ ᱛᱮᱫᱚ ᱵᱟᱢ ᱮᱢᱟᱭ ᱠᱟᱱᱟ, ᱡᱟᱦᱟᱸ ᱫᱚ ᱟᱢ ᱟᱰᱮ ᱯᱟᱥᱮ ᱨᱮᱱ ᱠᱟᱱᱟᱭ ᱥᱮ ᱱᱤᱡᱮᱨ ᱵᱚᱝᱥᱚ ᱵᱟᱨᱦᱮ, ᱟᱫᱚ ᱩᱱᱤ ᱦᱚᱲᱟᱜ ᱮᱢ ᱨᱚᱲ ᱫᱟ, ᱛᱚ ᱟᱢ ᱫᱚ ᱚᱠᱚᱭ ᱨᱚᱲᱮᱫ ᱢᱮᱭᱟ? ᱟᱪᱪᱷᱟ, ᱟᱯᱮ ᱯᱮ ᱨᱚᱲ ᱫᱟ, ᱛᱚᱵᱮ ᱟᱯᱮ ᱫᱚ ᱚᱠᱚᱭ ᱨᱚᱲᱮᱫ ᱯᱮᱭᱟ? ᱚᱱᱟ ᱤᱭᱟᱹᱛᱤᱧ ᱢᱮᱛᱟ ᱵᱚᱱ ᱠᱟᱱᱟ, ᱵᱷᱟᱨᱚᱛ ᱨᱮᱭᱟᱜ ᱥᱚᱝᱵᱤᱫᱷᱟᱱ ᱨᱮ ᱟᱨᱴᱤᱠᱮᱞ 25 ᱨᱮ ᱚᱞ ᱢᱮᱱᱟᱜᱼᱟ, ᱡᱟᱦᱟᱸᱭ ᱜᱮ ᱡᱟᱦᱟᱸᱴᱟᱜ ᱫᱷᱚᱨᱚᱢᱮ ᱟᱯᱱᱟᱨ ᱫᱟᱲᱮᱭᱟᱜᱼᱟ, ᱟᱯᱱᱟᱨ ᱦᱚᱪᱚᱣᱟᱱ ᱜᱮ᱾ ᱟᱯᱮ ᱩᱱᱠᱩ ᱢᱟᱱᱟ ᱠᱚ ᱨᱮᱭᱟᱜ ᱚᱠᱟ ᱠᱷᱚᱱ ᱚᱫᱷᱤᱠᱟᱨ ᱦᱮᱡ ᱟᱯᱮᱭᱟ ᱭᱟ, ᱦᱮᱸ? ᱡᱮ ᱮᱴᱟᱜ ᱫᱷᱚᱨᱚᱢ ᱵᱟᱵᱚᱫ ᱨᱮᱭᱟᱜ ᱮᱢ ᱨᱚᱲ? ᱚᱱᱟᱛᱮ ᱤᱥᱟᱹᱭ ᱦᱚᱲ ᱠᱚᱫᱚ ᱯᱟᱨᱫᱟ ᱠᱚ ᱞᱟᱜᱟᱣ ᱠᱮᱫᱟ, ᱚᱱᱟ ᱤᱭᱟᱹ ᱛᱮᱫᱚ ᱵᱷᱩᱞ ᱫᱚ ᱵᱟᱝ ᱠᱟᱱᱟ᱾ ᱮᱱᱛᱮ ᱚᱠᱚᱭ ᱵᱟᱠᱚ ᱵᱟᱲᱟᱭ ᱩᱱᱠᱩ ᱦᱚᱲ ᱞᱟᱹᱜᱤᱫ ᱠᱟᱱᱟ, ᱴᱷᱤᱠ ᱚᱱᱠᱟ ᱞᱮᱠᱟᱛᱮ ᱟᱢ ᱵᱟᱢ ᱵᱟᱲᱟᱭ᱾ ᱛᱚ ᱱᱚᱣᱟ ᱠᱚ ᱵᱟᱵᱚᱫ ᱨᱮᱫᱚ ᱟᱢ ᱞᱟᱹᱜᱤᱫ ᱠᱟᱱᱟ᱾ ᱟᱫᱚ ᱪᱮᱫ ᱢᱮ ᱟᱨ ᱵᱩᱡᱷᱟᱹᱣ ᱢᱮ ᱪᱮᱫ ᱤᱭᱟᱹᱛᱮ ᱤᱥᱟᱹᱭ ᱦᱚᱲ ᱠᱚᱫᱚ ᱯᱟᱨᱫᱟ ᱠᱚ ᱫᱮᱠᱷᱟᱣ ᱫᱟ᱾ ᱟᱨ ᱡᱩᱫᱤ ᱚᱱᱟ ᱵᱷᱤᱰᱤᱭᱳ ᱧᱮᱞ ᱠᱟᱛᱮ ᱡᱩᱫᱤ ᱵᱟᱢ ᱥᱚᱱᱛᱳᱥᱚᱜ ᱠᱟᱱᱟ, ᱛᱮᱱᱮ ᱦᱚᱞᱮ ᱟᱢ ᱵᱟᱭᱵᱮᱞ ᱯᱟᱲᱦᱟᱣ ᱢᱮ, ᱛᱚᱵᱮ ᱟᱢ ᱥᱟᱹᱨᱤ ᱮᱢ ᱵᱟᱲᱟᱭᱟ᱾ ᱟᱫᱚ ᱢᱟᱹᱥᱤ ᱨᱮᱱ ᱵᱤᱥᱣᱟᱥ ᱠᱚ, ᱱᱚᱝᱠᱟ ᱞᱮᱠᱟᱛᱮ ᱟᱵᱚ ᱵᱚᱱ ᱵᱟᱲᱟᱭ ᱫᱟᱲᱮᱭᱟᱜ ᱠᱟᱱ ᱠᱟᱛᱷᱟ ᱠᱚᱫᱚ, ᱟᱵᱚ ᱚᱠᱟᱴᱟᱜ ᱫᱷᱚᱨᱚᱢ ᱨᱮ ᱢᱮᱱᱟᱜ ᱵᱚᱱ, ᱟᱵᱚ ᱫᱚ ᱯᱩᱨᱟᱹ ᱵᱚᱱ ᱵᱟᱲᱟᱭᱟ᱾ ᱟᱫᱚ ᱵᱟᱠᱚ ᱵᱟᱲᱟᱭ ᱦᱚᱲ ᱱᱩᱠᱩ ᱜᱮ ᱩᱞᱴᱟᱹ ᱯᱟᱞᱴᱟ ᱠᱚ ᱠᱟᱛᱷᱟᱭᱮᱫ ᱠᱟᱱᱟ ᱟᱨ ᱟᱵᱚ ᱠᱚ ᱵᱩᱡᱷᱟᱹᱣ᱾ ᱚᱱᱟ ᱤᱭᱟᱹᱛᱮ ᱟᱵᱚ ᱫᱚ ᱩᱱᱠᱩ ᱴᱷᱮᱱ ᱠᱚ ᱵᱩᱡᱷᱟᱹᱣ ᱦᱚᱪᱚ ᱨᱮᱭᱟᱜ ᱫᱚ ᱡᱟᱹᱨᱩᱲ ᱜᱮ ᱵᱚᱱᱟ, ᱵᱚᱨᱪᱚᱢ ᱟᱵᱚ ᱜᱮ ᱩᱱᱠᱩ ᱵᱚᱱ ᱵᱩᱡᱷᱟᱹᱣ ᱟᱠᱚᱣᱟ᱾ ᱚᱱᱟ ᱫᱚ ᱨᱤᱯᱞᱟᱭ ᱥᱤᱥᱴᱮᱢ ᱞᱮᱠᱟᱛᱮ᱾ ᱟᱫᱚ ᱛᱮᱦᱮᱧᱟᱜ ᱵᱷᱤᱰᱤᱭᱳ ᱫᱚ ᱱᱮᱰᱮ ᱜᱮ ᱛᱟᱦᱮᱱ ᱠᱟᱱᱟ᱾ ᱟᱨ ᱫᱟᱨᱟᱭ ᱠᱟᱱᱟ ᱨᱤᱯᱞᱟᱭ ᱵᱷᱤᱰᱤᱭᱳ ᱨᱮ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾